ᱡᱚᱦᱟᱨ ᱜᱮ, ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱚᱱᱟ ᱥᱟᱶᱛᱮ ᱱᱚᱣᱟ DDS blog ᱨᱮ ᱤᱧᱟᱹᱜ ᱫᱩᱞᱟᱹᱲ ᱥᱟᱜᱚᱨ ᱥᱟᱱᱟᱢ ᱠᱚ ᱴᱷᱮᱱ ᱤᱧ ᱟᱹᱲᱛᱤ ᱠᱮᱜᱼᱟ᱾ ᱟᱨ ᱛᱮᱦᱮᱧ ᱫᱚ ᱱᱟᱜ ᱱᱚᱝᱠᱟ ᱥᱮᱱ ᱦᱩᱭᱩᱜ ᱠᱟᱱᱟ᱾ ᱟᱨ ᱛᱮᱦᱮᱧ ᱫᱚ ᱱᱚᱣᱟ ᱦᱟᱱᱮ ᱵᱩᱨᱩ ᱱᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱚᱱᱟ ᱵᱩᱨᱩ ᱫᱤᱥᱚᱢ ᱥᱮᱫ ᱱᱟᱜ ᱥᱮᱱᱚᱜ ᱠᱟᱱᱟ᱾ ᱵᱩᱨᱩ, ᱵᱩᱨᱩ, ᱵᱩᱨᱩ ᱯᱟᱨᱚᱢ, ᱟᱹᱰᱤ ᱵᱩᱨᱩ ᱯᱟᱨᱚᱢ ᱥᱮᱫ᱾ ᱟᱫᱚ ᱱᱚᱰᱮ ᱢᱤᱫᱴᱟᱝ ᱦᱟᱲᱟᱢ ᱰᱟᱝᱨᱟ ᱢᱮᱱᱟᱭᱟ, ᱟᱫᱚ ᱩᱱᱤ ᱱᱟᱜ ᱞᱮ ᱤᱫᱤ ᱦᱚᱴᱚ ᱠᱟᱭ ᱠᱟᱱᱟ᱾ ᱱᱩᱭ ᱯᱮ ᱧᱮᱞ ᱫᱟᱲᱮᱭᱟᱭ ᱠᱟᱱᱟ ᱱᱟᱜ ᱛᱟᱦᱞᱮ ᱦᱟᱲᱟᱢ ᱰᱟᱝᱨᱟ᱾ ᱦᱮᱸ, ᱱᱩᱭ ᱛᱟᱞᱮ ᱱᱟᱦᱟᱜ᱾ ᱟᱨ ᱚᱲᱟᱜ ᱨᱮᱢᱟ ᱩᱱᱟᱹᱜ ᱮ ᱡᱚᱢ ᱠᱮᱜᱼᱟ ᱥᱮ, ᱵᱟᱞᱮ ᱮᱢ ᱫᱟᱲᱮᱭᱟᱫᱟ᱾ ᱠᱟᱹᱢᱤ ᱫᱚ ᱵᱟᱭ ᱠᱟᱹᱢᱤ ᱠᱟᱱᱟ ᱪᱮᱫ ᱦᱚᱸ, ᱠᱷᱟᱹᱞᱤ ᱡᱚᱢ ᱜᱮ ᱡᱚᱢᱮᱜᱼᱟ᱾ ᱟᱫᱚ ᱵᱟᱭ ᱠᱟᱹᱢᱤ ᱠᱟᱱᱟ, ᱟᱨ ᱛᱤᱱᱟᱹᱜ ᱮᱢ ᱫᱚᱦᱚᱭᱟ ᱱᱩᱭ ᱫᱚ? ᱟᱫᱚ ᱩᱱᱟᱹᱜ ᱡᱚᱢ ᱵᱟᱝᱞᱮ ᱮᱢ ᱫᱟᱲᱮᱭᱟᱜ ᱠᱟᱱᱟ᱾ ᱟᱫᱚ ᱱᱩᱭ ᱱᱟᱦᱟᱜ ᱤᱫᱤ ᱦᱚᱴᱚ ᱠᱟᱭᱟ ᱦᱟᱱᱟ ᱵᱩᱨᱩ ᱫᱚ ᱦᱟᱱᱮ ᱧᱮᱞᱚᱜ ᱠᱟᱱᱟ, ᱚᱱᱟ ᱠᱷᱚᱱ ᱟᱹᱰᱤ ᱥᱟᱺᱜᱤᱧ ᱵᱩᱨᱩ ᱯᱟᱨᱚᱢ ᱥᱮᱫ᱾ ᱟᱫᱚ ᱚᱱᱛᱮ ᱜᱮ ᱱᱟᱦᱟᱜ ᱤᱫᱤ ᱦᱚᱴᱚ ᱠᱟᱭᱟ᱾ ᱱᱚᱰᱮ ᱛᱤᱱᱟᱹᱜ ᱮᱢ ᱫᱚᱦᱚᱭᱟ? ᱛᱚᱵᱮ ᱚᱱᱛᱮ ᱥᱚᱨᱠᱟᱨᱟᱜ ᱨᱮᱦᱚᱸ ᱡᱚᱢ ᱟᱛᱮᱱᱮ ᱛᱟᱦᱮᱱ ᱢᱟ, ᱟᱨ ᱱᱚᱰᱮ ᱛᱤᱱᱟᱹᱜ ᱮᱠᱞᱟ ᱜᱮ ᱡᱚᱢ ᱡᱚᱢᱟ᱾ ᱟᱫᱚ ᱚᱱᱛᱮ ᱱᱟᱦᱟᱜ ᱤᱫᱤ ᱦᱚᱴᱚ ᱠᱟᱭᱟ᱾ ᱪᱚᱞᱚ ᱛᱚᱵᱮ ᱚᱠᱟᱨᱤᱧ ᱤᱫᱤ ᱠᱮᱭᱟ ᱱᱟᱦᱟᱜ, ᱚᱸᱰᱮ ᱵᱚ ᱥᱮᱴᱮᱨ ᱦᱤᱡᱩᱜᱼᱟ᱾ ᱱᱚᱜᱼᱚ ᱱᱟᱜ ᱵᱚᱱ ᱧᱮᱞ ᱫᱟᱲᱮᱭᱟᱜ ᱠᱟᱱᱟ, ᱜᱚᱴᱟ ᱜᱮ ᱵᱩᱨᱩ ᱟᱨ ᱵᱩᱨᱩ ᱜᱮ ᱱᱟᱜ᱾ ᱟᱫᱚ ᱥᱮᱱᱚᱜ ᱠᱟᱱᱟᱭ ᱛᱟᱦᱞᱮ, ᱨᱟᱹᱥᱠᱟᱹ ᱜᱮ ᱵᱩᱡᱷᱟᱹᱜᱼᱟ᱾ ᱟᱫᱚ ᱚᱸᱰᱮ ᱵᱚ ᱤᱫᱤ ᱠᱟᱭ ᱠᱟᱱᱟ ᱱᱟᱜ᱾ ᱛᱤᱱᱟᱹᱜ ᱛᱟᱵᱚᱱ ᱟᱫᱚ ᱠᱩᱲᱟᱹᱭ ᱟᱹᱜᱩᱣᱟᱵᱚᱱ ᱠᱟᱱᱟ ᱱᱟᱜ, ᱚᱱᱟ ᱫᱚ ᱛᱟᱺᱜᱤ ᱨᱮᱵᱚ ᱛᱟᱦᱮᱱᱟ᱾ ᱟᱫᱚ ᱟᱨ ᱪᱮᱫ ᱞᱮᱠᱟ ᱵᱩᱡᱷᱟᱹᱜ ᱠᱟᱱᱟ ᱱᱚᱛᱮ ᱢᱟᱥᱮ? ᱱᱚᱛᱮ ᱞᱮ ᱤᱫᱤ ᱠᱟᱢ ᱠᱟᱱᱟ, ᱪᱮᱫ ᱞᱮᱠᱟᱢ ᱵᱩᱡᱷᱟᱹᱜᱼᱟ? ᱢᱟ ᱞᱟᱹᱭ ᱧᱚᱜ ᱢᱮ ᱢᱟ᱾ ᱦᱮᱸ? ᱵᱷᱚᱞᱱᱤ? ᱦᱮᱸ᱾ ᱚ, ᱮᱱᱠᱷᱟᱱ ᱫᱚ ᱵᱮᱥ ᱜᱮ᱾ ᱟᱨ ᱱᱚᱣᱟ ᱵᱩᱨᱩ ᱫᱤᱥᱚᱢ ᱨᱮ, ᱴᱟᱺᱰᱤ ᱫᱤᱥᱚᱢ ᱛᱟᱦᱮᱸ ᱯᱟᱹᱨᱠᱟᱹᱣ ᱠᱟᱛᱮᱫ ᱵᱩᱨᱩ ᱫᱤᱥᱚᱢ ᱨᱮ ᱪᱮᱫ ᱞᱮᱠᱟᱢ ᱵᱩᱡᱷᱟᱹᱣᱮᱫᱼᱟ? ᱦᱮᱸ? ᱵᱩᱨᱩ ᱫᱤᱥᱚᱢ ᱨᱮ ᱪᱮᱫ ᱞᱮᱠᱟᱢ ᱵᱩᱡᱷᱟᱹᱣᱮᱫᱼᱟ? ᱱᱚᱛᱮ ᱠᱟᱹᱡ ᱠᱚᱭᱚᱜ ᱢᱮ ᱠᱮᱢᱮᱨᱟ ᱥᱮᱫ᱾ ᱦᱮᱸ? ᱪᱮᱫ ᱞᱮᱠᱟᱢ ᱵᱩᱡᱷᱟᱹᱣᱮᱫᱼᱟ ᱢᱟᱥᱮ? ᱵᱷᱚᱞᱱᱤ᱾ ᱠᱚᱭᱚᱜ ᱦᱚᱸᱭ ᱞᱟᱡᱟᱜ ᱠᱟᱱᱟ, ᱟᱫᱚ ᱟᱹᱰᱤ ᱨᱟᱹᱥᱠᱟᱹ ᱜᱮ ᱟᱹᱭᱠᱟᱹᱣᱮᱫᱼᱟ᱾ ᱟᱫᱚ ᱧᱮᱞᱟᱵᱚᱱ ᱛᱤᱱᱟᱹᱜ ᱛᱟᱭᱱᱚᱢ ᱠᱩᱲᱟᱹᱭ ᱪᱮᱫ ᱞᱮᱠᱟ ᱛᱟᱭᱚᱢ ᱛᱮᱢ ᱟᱹᱜᱩᱣᱟᱵᱚᱱᱟ, ᱢᱟᱥᱮ ᱞᱟᱹᱭ ᱢᱮ᱾ ᱵᱮᱥ ᱜᱮᱢ ᱟᱹᱜᱩᱣᱟᱞᱮᱭᱟ ᱛᱚ ᱠᱩᱲᱟᱹᱭ? ᱦᱮᱸ? ᱦᱮᱸ? ᱟᱡ ᱠᱩᱲᱟᱹᱭ ᱜᱮ ᱱᱟᱦᱟᱜ ᱵᱮᱥ ᱮ ᱟᱹᱜᱩᱣᱟᱵᱚᱱᱟ᱾ ᱟᱨ ᱵᱟᱨ ᱥᱮᱨᱢᱟ ᱵᱚ ᱛᱟᱺᱜᱤ ᱧᱚᱜᱮᱭᱟ, ᱪᱮᱫ ᱞᱮᱠᱟ ᱠᱩᱲᱟᱹᱭ ᱩᱫᱩᱜ ᱟᱵᱚᱱ ᱠᱟᱱᱟ ᱱᱟᱦᱟᱜ ᱵᱚᱱ ᱧᱮᱞᱮᱭᱟ᱾ ᱟᱨ ᱱᱤᱛᱚᱜ ᱢᱟ ᱱᱟᱦᱟᱜ ᱟᱡ ᱢᱟ ᱵᱮᱥ ᱜᱮ ᱵᱩᱡᱷᱟᱹᱣᱮᱫᱼᱟ, ᱟᱫᱚ ᱟᱹᱰᱤ ᱥᱟᱺᱜᱤᱧ ᱵᱚ ᱟᱹᱜᱩ ᱠᱟᱭ ᱠᱟᱱᱟ ᱥᱮ, ᱟᱫᱚ ᱚᱱᱟ ᱫᱚ ᱠᱩᱲᱟᱹᱭ ᱵᱮᱥ ᱮ ᱟᱹᱜᱩ ᱟᱵᱚᱱᱟ ᱢᱮᱱᱛᱮ ᱥᱟᱺᱜᱤᱧ ᱵᱚ ᱤᱫᱤ ᱠᱟᱭ ᱠᱟᱱᱟ᱾ ᱟᱨ ᱠᱷᱟᱹᱞᱤ ᱵᱩᱨᱩ ᱟᱨ ᱵᱩᱨᱩ ᱜᱮ ᱱᱟᱦᱟᱜ᱾ ᱱᱚᱜᱼᱚ ᱱᱚᱝᱠᱟ ᱦᱚᱨ ᱱᱟᱦᱟᱜ ᱵᱩᱨᱩ ᱫᱤᱥᱚᱢ ᱦᱚᱨ᱾ ᱠᱤᱪᱷᱩ ᱠᱚᱦᱚᱸ ᱱᱟᱣᱟ ᱠᱚ ᱯᱤᱪᱷᱩ ᱠᱟᱜ ᱛᱮ ᱨᱟᱹᱯᱩᱫ ᱧᱚᱜ ᱟᱠᱟᱱᱟ᱾ ᱢᱟᱨᱟᱝ ᱢᱟᱨᱟᱝ ᱵᱩᱨᱩ᱾ ᱱᱚᱜᱼᱚ ᱱᱚᱰᱮ ᱱᱤᱛᱚᱜ ᱫᱚᱞᱤᱧ ᱥᱮᱴᱮᱨ ᱮᱱᱟ᱾ ᱟᱨ ᱛᱮᱦᱮᱧ ᱫᱚ ᱦᱟᱴ ᱱᱟᱜ ᱵᱟᱹᱭᱥᱟᱹᱣ ᱠᱟᱱᱟ, ᱱᱚᱰᱮ ᱯᱩᱨᱟᱹ ᱦᱟᱴ ᱠᱚᱦᱚᱸ ᱢᱮᱱᱟᱜᱼᱟ, ᱪᱟᱹᱞᱩ ᱠᱟᱱᱟ, ᱟᱹᱣᱨᱤ ᱠᱚ ᱦᱤᱡᱩᱜᱼᱟ, ᱦᱤᱡᱩᱜ ᱟᱠᱚ᱾ ᱟᱫᱚ ᱱᱚᱰᱮ ᱯᱟᱝ ᱠᱚ ᱜᱤᱫᱟᱹᱨ ᱛᱮᱦᱮᱧ ᱠᱚ ᱟᱹᱜᱩᱭᱮᱫ ᱠᱚᱣᱟ, ᱱᱚᱰᱮ ᱡᱚᱛᱚ ᱢᱮᱱᱟᱜ ᱠᱚᱣᱟ᱾ ᱛᱚ ᱵᱷᱤᱛᱤᱨ ᱥᱮᱫ ᱞᱤᱧ ᱵᱚᱞᱚᱜᱼᱟ ᱱᱟᱦᱟᱜ᱾ ᱟᱨ ᱱᱩᱭ ᱦᱟᱲᱟᱢ ᱰᱟᱝᱨᱟ ᱫᱚ ᱱᱚᱰᱮ ᱜᱮ ᱱᱟᱦᱟᱜ ᱤᱧ ᱵᱟᱹᱜᱤ ᱦᱚᱴᱚ ᱟᱭᱟ ᱛᱮᱦᱮᱧ ᱫᱚ᱾ ᱱᱚᱣᱟ ᱥᱠᱩᱞ ᱛᱟᱵᱚᱱ ᱱᱟᱦᱟᱜ᱾ ᱡᱚᱝᱜᱚᱞ ᱮᱰᱮ ᱵᱚᱰᱮ ᱡᱚᱝᱜᱚᱞ ᱮᱰᱮ ᱵᱚᱰᱮ᱾ ᱱᱚᱣᱟ ᱫᱚ ᱱᱟᱦᱟᱜ ᱥᱠᱩᱞ ᱵᱷᱤᱛᱤᱨ ᱞᱤᱧ ᱵᱚᱞᱚ ᱟᱠᱟᱱᱟ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱯᱩᱨᱟᱹ ᱜᱟᱨᱰᱮᱱ ᱦᱚᱸᱠᱚ ᱵᱮᱱᱟᱣ ᱟᱠᱟᱫᱼᱟ᱾ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱚᱱᱟ ᱵᱩᱨᱩ ᱡᱟᱭᱜᱟ ᱜᱮ ᱱᱟᱦᱟᱜ, ᱱᱚᱣᱟ ᱵᱩᱨᱩ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱱᱟᱦᱟᱜ ᱠᱷᱟᱱᱰᱟᱫᱷᱟᱨ ᱠᱟᱫᱚᱠᱟᱲᱟ ᱦᱟᱭ ᱥᱠᱩᱞ ᱠᱟᱱᱟ᱾ ᱱᱚᱣᱟ ᱫᱚ ᱦᱳᱥᱴᱮᱞ ᱠᱟᱱᱟ, ᱟᱹᱰᱤ ᱵᱩᱨᱩ ᱵᱷᱤᱛᱤᱨ ᱨᱮᱜᱮ ᱢᱮᱱᱟᱜᱼᱟ᱾ ᱡᱟᱦᱟᱸᱭ ᱛᱟᱵᱚ ᱯᱮ ᱵᱟᱲᱟᱭ ᱟᱠᱟᱫᱼᱟ ᱱᱟᱦᱟᱜ, ᱟᱨ ᱡᱟᱦᱟᱸᱭ ᱠᱚ ᱵᱟᱝ ᱯᱮ ᱵᱟᱲᱟᱭ ᱟᱠᱟᱫᱼᱟ, ᱦᱟᱱᱮ ᱦᱟᱱᱛᱮ ᱱᱚᱜᱼᱚ ᱱᱟ ᱱᱟᱦᱟᱜ ᱡᱟᱦᱟᱸ ᱚᱱᱛᱮ ᱧᱮᱞᱚᱜ ᱠᱟᱱᱟ ᱠᱷᱟᱱᱰᱟᱫᱷᱟᱨ, ᱫᱟᱜ ᱡᱚᱨᱚᱜ ᱠᱟᱱᱟ, ᱴᱷᱤᱠ ᱜᱮᱭᱟ, ᱚᱸᱰᱮ ᱥᱟᱺᱜᱤᱧ ᱠᱷᱚᱱᱤᱧ ᱩᱫᱩᱜ ᱟᱯᱮᱭᱟ᱾ ᱛᱮᱦᱮᱧ ᱢᱟ ᱚᱱᱠᱟ ᱵᱟᱹᱧ ᱩᱫᱩᱜ ᱟᱯᱮ ᱱᱟᱦᱟᱜ, ᱟᱨ ᱢᱤᱫ ᱫᱤᱱ ᱦᱟᱸᱜ ᱤᱧ ᱩᱫᱩᱜ ᱟᱯᱮᱭᱟ᱾ ᱛᱚᱵᱮ ᱛᱮᱦᱮᱧ ᱫᱚ ᱱᱟᱦᱟᱜ ᱚᱱᱠᱟ ᱫᱚ ᱵᱟᱹᱧ ᱩᱫᱩᱜ ᱫᱟᱲᱮᱭᱟᱯᱮᱭᱟ᱾ ᱱᱚᱜᱼᱚ ᱱᱟ ᱵᱩᱨᱩ ᱜᱮ ᱱᱟᱦᱟᱜ ᱠᱷᱟᱱᱰᱟᱫᱷᱟᱨ ᱵᱩᱨᱩ ᱠᱟᱱᱟ᱾ ᱟᱨ ᱫᱟᱜ ᱦᱚᱸ ᱡᱚᱨᱚᱜ ᱠᱟᱱᱟ, ᱥᱟᱺᱜᱤᱧ ᱠᱷᱚᱱ ᱜᱮ ᱱᱟᱦᱟᱜ ᱤᱧ ᱩᱫᱩᱜ ᱟᱯᱮᱭᱟ ᱪᱮᱫ ᱞᱮᱠᱟ ᱡᱚᱨᱚᱜ ᱠᱟᱱᱟ᱾ ᱟᱨ ᱥᱩᱨ ᱛᱮᱫᱚ ᱱᱟᱦᱟᱜ ᱛᱟᱵᱚᱱ ᱵᱟᱹᱧ ᱥᱮᱱᱚᱜᱼᱟ᱾ ᱚᱱᱟ ᱛᱟᱱ ᱯᱩᱨᱟᱹ ᱵᱩᱨᱩ ᱟᱨ ᱵᱩᱨᱩ ᱜᱮ᱾ ᱟᱨ ᱚᱱᱟ ᱡᱟᱦᱟᱸ ᱵᱚᱱ ᱧᱮᱞᱮᱫᱼᱟ ᱱᱟᱦᱟᱜ, ᱚᱱᱟ ᱫᱚ ᱠᱷᱟᱱᱰᱟᱫᱷᱟᱨ ᱵᱩᱨᱩ ᱠᱟᱱᱟ᱾ ᱟᱨ ᱚᱱᱟ ᱥᱟᱦᱟ ᱨᱮᱱᱟᱜ ᱫᱚ ᱚᱱᱠᱟ ᱢᱟ ᱵᱟᱹᱧ ᱩᱫᱩᱜ ᱫᱟᱲᱮᱭᱟᱫ ᱵᱚᱱᱟ, ᱮᱴᱟᱜ ᱦᱚᱨ ᱛᱤᱧ ᱦᱮᱡ ᱮᱱᱟ᱾ ᱟᱨ ᱛᱟᱵᱚᱱ ᱟᱨ ᱢᱤᱫ ᱫᱤᱱ ᱦᱤᱡᱩᱜ ᱠᱷᱟᱱᱤᱧ ᱩᱫᱩᱜ ᱟᱯᱮᱭᱟ᱾ ᱟᱨ ᱛᱚᱵᱮ ᱧᱮᱞ ᱠᱷᱟᱱ ᱵᱩᱨᱩ ᱜᱮ ᱵᱩᱨᱩ, ᱚᱸᱰᱮ ᱜᱚᱴᱟ ᱜᱮ ᱵᱩᱨᱩ᱾ ᱟᱨ ᱵᱚᱛᱚᱨ ᱜᱮ ᱵᱩᱡᱷᱟᱹᱜ ᱠᱟᱱᱟ᱾ ᱟᱨ ᱪᱤᱠᱟᱹᱭ ᱜᱮᱭᱟᱢ, ᱦᱚᱨ ᱦᱚᱸ ᱚᱱᱠᱟ ᱟᱠᱟᱱᱟ, ᱵᱩᱨᱩ ᱫᱤᱥᱚᱢ ᱛᱚ, ᱟᱫᱚ ᱜᱚᱴᱟ ᱜᱮ ᱟᱠᱚ ᱢᱟᱠᱚ ᱯᱟᱹᱨᱠᱟᱹᱣ ᱪᱟᱵᱟ ᱟᱠᱟᱱᱟ ᱱᱚᱰᱮ ᱵᱩᱨᱩ ᱱᱟᱜ᱾ ᱟᱨ ᱠᱚ ᱦᱤᱡᱩᱜ ᱠᱟᱱᱟ᱾ ᱜᱟᱫᱮᱞ ᱱᱩᱠᱩ ᱱᱟᱜ ᱠᱚ ᱦᱤᱡᱩᱜ ᱠᱟᱱ ᱜᱮᱭᱟ᱾ ᱢᱤᱫᱴᱟᱝ ᱚᱸᱰᱮ ᱫᱚ ᱥᱟᱵ ᱥᱩᱨ ᱪᱟᱞᱟᱜ ᱠᱟᱱᱟ, ᱚᱸᱰᱮ ᱫᱚ ᱯᱟᱨᱚᱢᱮᱱᱟ, ᱯᱮ ᱧᱮᱞ ᱫᱟᱲᱮᱭᱟᱠᱤᱱ ᱠᱟᱱᱟ ᱱᱩᱠᱤᱱ ᱱᱟᱜ᱾ ᱪᱮᱫ ᱞᱮᱠᱟ ᱯᱮ ᱧᱮᱞᱮᱫᱼᱟ, ᱯᱩᱨᱟᱹ ᱪᱮᱛᱟᱱ ᱨᱮ ᱱᱤᱛᱚᱜ ᱫᱚ ᱢᱤᱱᱟᱹᱧᱟ᱾ ᱟᱫᱚ ᱞᱟᱛᱟᱨ ᱨᱮ ᱦᱟᱱᱮ ᱧᱮᱞᱚᱜ ᱠᱟᱱᱟ, ᱟᱬᱜᱚᱱ ᱠᱟᱹᱱᱟᱹᱧ ᱱᱟᱜ᱾ ᱟᱨ ᱵᱚᱛᱚᱨ ᱜᱮ ᱵᱩᱡᱷᱟᱹᱜ ᱠᱟᱱᱟ, ᱜᱚᱴᱟ ᱜᱮ ᱚᱸᱰᱮ ᱥᱟᱢᱥᱩᱱ ᱜᱮᱭᱟ, ᱮᱠᱞᱟ ᱜᱮᱭᱟ᱾ ᱟᱫᱚ ᱛᱚᱵᱮ ᱴᱷᱤᱠ ᱜᱮᱭᱟ, ᱛᱚᱵᱮ ᱰᱷᱮᱨ ᱟᱵᱚ ᱜᱷᱟᱹᱲᱤᱡᱟ᱾ ᱱᱟᱣᱟ ᱦᱚᱲ ᱠᱟᱱᱟ, ᱱᱟᱣᱟ ᱦᱚᱸ ᱜᱮ, ᱱᱟᱣᱟ ᱜᱮ ᱦᱤᱡᱩᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱦᱚᱲ ᱢᱟ ᱤᱱᱠᱟᱹ ᱢᱤᱫᱴᱮᱱ ᱵᱟᱨᱭᱟ ᱠᱚ ᱦᱤᱡᱩᱜ ᱠᱟᱱ ᱜᱮᱭᱟ᱾ ᱟᱨ ᱫᱮᱞᱟ ᱵᱚᱱ ᱞᱟᱦᱟ ᱤᱫᱤᱜᱼᱟ᱾